ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱴᱨᱟᱭ ᱯᱨᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱡᱚᱦᱟᱨ, ᱤᱧ ᱚᱨᱡᱩᱱ ᱦᱟᱸᱥᱫᱟ, ᱱᱤᱭᱩᱡᱽ ᱮᱴ 9 ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱮᱛᱚᱦᱚᱵ ᱨᱮᱵᱚᱱ ᱧᱮᱞᱟ ᱯᱷᱮᱰᱟᱛ ᱠᱷᱚᱵᱚᱨ᱾ ᱡᱷᱟᱲᱠᱷᱚᱸᱰ ᱨᱮᱱᱟᱜ ᱨᱟᱡᱽᱫᱷᱟᱱᱤ ᱨᱮ ᱦᱚᱲ ᱠᱚ ᱴᱨᱟᱯᱷᱤᱠ ᱠᱷᱚᱱ ᱱᱤᱥᱛᱟᱹᱨ ᱠᱚ ᱧᱟᱢᱟ, ᱵᱮᱱᱟᱣ ᱞᱟᱹᱜᱤᱫ ᱱᱟᱣᱟ ᱯᱷᱞᱟᱭᱳᱵᱷᱟᱨ᱾ ᱰᱟᱦᱟᱨ ᱵᱮᱱᱟᱣ ᱵᱤᱵᱷᱟᱜᱽ ᱛᱮᱦᱮᱧ ᱥᱤᱨᱟᱹ ᱢᱚᱱᱛᱨᱤ ᱥᱟᱢᱟᱝ ᱨᱮ ᱩᱫᱩᱜ ᱠᱮᱜᱼᱟ ᱠᱚ ᱯᱨᱮᱡᱮᱱᱴᱮᱥᱚᱱ᱾ ᱚᱞᱤᱢᱯᱤᱠ ᱨᱮ 41 ᱥᱮᱨᱢᱟ ᱛᱟᱭᱚᱢ ᱵᱷᱟᱨᱚᱛ ᱨᱮᱱᱟᱜ ᱠᱚᱲᱟ ᱦᱚᱠᱤ ᱴᱤᱢ ᱦᱟᱢᱮᱴ ᱠᱮᱜᱼᱟ ᱵᱨᱚᱧᱡᱽ ᱢᱮᱰᱟᱞ᱾ ᱡᱟᱨᱢᱟᱱᱤ ᱴᱷᱮᱱ ᱠᱷᱚᱱ 5-4 ᱛᱮ ᱡᱤᱛᱠᱟᱹᱨ ᱠᱟᱛᱮ ᱵᱮᱱᱟᱣ ᱟᱠᱟᱫ ᱱᱚᱣᱟ ᱱᱟᱜᱟᱢ᱾ ᱚᱞᱤᱢᱯᱤᱠᱥ ᱦᱚᱠᱤ ᱴᱤᱢ ᱨᱮ ᱡᱤᱛᱠᱟᱹᱨ ᱠᱟᱛᱮ ᱜᱚᱴᱟ ᱫᱤᱥᱚᱢ ᱞᱟᱞᱮ ᱪᱟᱯᱮ ᱟᱠᱟᱱᱟ ᱨᱟᱹᱥᱠᱟᱹ ᱛᱮ᱾ ᱚᱱᱠᱟᱜᱮ ᱡᱷᱟᱲᱠᱷᱚᱸᱰ ᱨᱮᱱᱟᱜ ᱥᱤᱢᱰᱟᱸᱜᱟ ᱨᱮᱦᱚᱸ ᱴᱟᱢᱟᱠ ᱛᱩᱢᱫᱟᱜ ᱟᱛᱮ ᱨᱟᱹᱥᱠᱟᱹ ᱥᱚᱫᱚᱨ᱾ ᱟᱭᱢᱟ ᱫᱟᱜ ᱡᱟᱹᱲᱤ ᱛᱮ ᱩᱱᱩᱢᱚᱜ ᱠᱟᱱᱟ ᱦᱟᱣᱲᱟ ᱟᱨ ᱠᱳᱞᱠᱟᱛᱟ᱾ ᱚᱸᱰᱮ ᱨᱮᱱ ᱦᱚᱲ ᱠᱚ ᱠᱟᱹᱢᱤ ᱠᱟᱡᱽ ᱵᱟᱝ ᱥᱮᱱ ᱠᱟᱛᱮ ᱚᱲᱟᱜ ᱨᱮ ᱛᱟᱦᱮᱱ ᱞᱟᱹᱜᱤᱫ ᱠᱚ ᱵᱚᱲᱦᱮ᱾ ᱧᱮᱞᱟᱵᱚᱱ ᱥᱟᱢᱮᱞᱟᱭ ᱠᱷᱚᱵᱚᱨ᱾ ᱴᱳᱠᱤᱭᱳ ᱚᱞᱤᱢᱯᱤᱠᱥ ᱨᱮ ᱤᱱᱰᱤᱭᱟᱱ ᱯᱷᱮᱱᱥ ᱠᱚ ᱦᱚᱠᱤ ᱴᱤᱢ ᱡᱟᱦᱟᱸ ᱞᱮᱠᱟ ᱡᱤᱛᱠᱟᱹᱨ ᱟᱠᱟᱱᱟ, ᱚᱱᱟ ᱤᱫᱤ ᱠᱟᱛᱮ ᱟᱭᱢᱟ ᱜᱮ ᱨᱟᱹᱥᱠᱟᱹ ᱠᱚ ᱥᱚᱫᱚᱨ ᱟᱠᱟᱫᱼᱟ᱾ ᱟᱨ ᱢᱤᱫᱴᱟᱝ ᱱᱟᱣᱟ ᱱᱟᱜᱟᱢ ᱦᱚᱸ ᱵᱮᱱᱟᱣ ᱟᱠᱟᱱᱟ ᱩᱱᱟᱹᱜ ᱫᱤᱱ ᱛᱟᱭᱚᱢ ᱡᱤᱛᱠᱟᱹᱨ ᱠᱟᱛᱮ᱾ 41 ᱥᱮᱨᱢᱟ ᱛᱟᱭᱚᱢ Indian hockey team Tokyo Olympics ᱨᱮ ᱵᱨᱚᱧᱡᱽ ᱢᱮᱰᱮᱞ ᱮ ᱡᱤᱛᱠᱟᱹᱨ ᱟᱠᱟᱱᱟ᱾ ᱟᱨ ᱱᱚᱣᱟ ᱨᱮᱱᱟᱜ ᱨᱟᱹᱥᱠᱟᱹ ᱢᱟᱱᱟᱣ ᱞᱟᱹᱜᱤᱫ ᱛᱮ ᱡᱷᱟᱲᱠᱷᱚᱸᱰ ᱨᱮᱱᱟᱜ ᱥᱤᱢᱰᱮᱜᱟ ᱨᱮᱱ ᱦᱚᱠᱤ ᱠᱷᱮᱞᱳᱰᱤᱭᱟᱹ ᱠᱚ ᱥᱟᱶᱛᱮ ᱧᱮᱧᱮᱞᱤᱭᱟᱹ ᱟᱨ ᱡᱟᱦᱟᱸ ᱛᱤᱱᱟᱹᱜ ᱜᱮ ᱯᱷᱮᱱᱥ ᱢᱮᱱᱟᱜ ᱠᱚᱣᱟ, ᱩᱱᱠᱩ ᱠᱚ ᱛᱩᱢᱫᱟᱜ ᱴᱟᱢᱟᱠ ᱨᱩ ᱠᱟᱛᱮᱫ, ᱮᱱᱮᱡ ᱥᱮᱨᱮᱧ ᱠᱟᱛᱮᱫ ᱟᱠᱚᱣᱟᱜ ᱨᱟᱹᱥᱠᱟᱹ ᱠᱚ ᱥᱚᱫᱚᱨ ᱠᱮᱜᱼᱟ᱾ ᱟᱨ ᱤᱱᱰᱤᱭᱟᱱ ᱦᱚᱠᱤ ᱴᱤᱢ ᱥᱟᱹᱜᱩᱱ ᱵᱮᱣᱨᱟ ᱠᱚ ᱪᱟᱞ ᱟᱠᱟᱫᱮᱭᱟ᱾ ᱟᱨ ᱱᱤᱛᱚᱜ ᱟᱹᱰᱤ ᱢᱟᱨᱟᱝ ᱠᱟᱛᱷᱟ ᱠᱟᱱᱟ, ᱡᱟᱦᱟᱸ ᱞᱮᱠᱟᱛᱮ ᱤᱱᱰᱤᱭᱟᱱ ᱢᱮᱱᱥ ᱦᱚᱠᱤ ᱴᱤᱢ ᱡᱤᱛᱠᱟᱹᱨ ᱟᱠᱟᱱᱟᱭ ᱟᱨ ᱜᱟᱯᱟ ᱛᱤᱨᱞᱟᱹ ᱠᱚᱣᱟᱜ ᱦᱚᱠᱤ ᱴᱤᱢ ᱵᱨᱚᱧᱡᱽ ᱢᱮᱰᱮᱞ ᱞᱟᱹᱜᱤᱫ ᱮᱱᱮᱡᱼᱟ᱾ ᱞᱟᱹᱭ ᱨᱮᱱᱟᱜ ᱠᱟᱛᱷᱟ, ᱴᱳᱠᱤᱭᱳ ᱚᱞᱤᱢᱯᱤᱠᱥ ᱨᱮ ᱡᱟᱦᱟᱸ ᱜᱟᱯᱟ ᱨᱮᱱᱟᱜ ᱠᱷᱮᱞᱳᱰ ᱢᱮᱱᱟᱜᱼᱟ, ᱚᱱᱟ ᱪᱮᱛᱟᱱ ᱨᱮᱦᱚᱸ ᱡᱷᱚᱛᱚ ᱦᱚᱲᱟᱜ ᱱᱚᱡᱚᱨ ᱢᱮᱱᱟᱜᱼᱟ, ᱢᱮᱱᱠᱷᱟᱱ ᱱᱤᱛᱚᱜ ᱨᱟᱹᱥᱠᱟᱹ, ᱡᱷᱚᱛᱚ ᱠᱷᱚᱱ ᱵᱟᱹᱲᱛᱤ ᱨᱟᱹᱥᱠᱟᱹ ᱞᱟᱞᱮ ᱪᱟᱯᱮᱜ ᱠᱟᱱᱟ ᱵᱷᱟᱨᱚᱛ ᱨᱮᱱᱟᱜ ᱠᱚᱲᱟ ᱫᱚᱞ, ᱦᱚᱠᱤ ᱫᱚᱞ, ᱡᱟᱦᱟᱸ ᱞᱮᱠᱟᱛᱮ ᱱᱤᱛᱚᱜ ᱵᱨᱚᱧᱡᱽ ᱢᱮᱰᱮᱞ ᱮ ᱦᱟᱢᱮᱴ ᱟᱠᱟᱫᱼᱟ᱾ भारतीय पुरुष हॉकी टीम ने आज टोक्यो ओलंपिक में तीसरा स्थान के लिए खेले गए मैच में जर्मनी को 5 बनाम 4 गोल से पराजित कर इतिहास रचा है। भारतीय पुरुष टीम को बहुत बहुत बधाई। ये भारत की जीत, बहुत बड़ी जीत है। ये जीत भारतीय हॉकी के लिए ऑक्सीजन का काम करेगी। 1972 के बाद, 1976 में एस्ट्रोटर्फ में मैच शुरू हुआ है, उसके बाद से यह भारत की पहली जीत मानी जाएगी, क्योंकि 1980 में ज़रूर भारतीय टीम गोल्ड मेडल जीती थी, लेकिन उस समय बहुत से कम देश ओलंपिक में भाग लिए थे। उसके बाद भारत कई बार चौथे स्थान में भी नहीं आ पाया था। आज मैं हॉकी मैच देखे, बहुत अच्छा लगा, इसलिए हॉकी मैच के लिए बहुत अच्छा लगा। हम भी हॉकी खेलते हैं, हम भी आगे बढ़ेंगे। आज हम लोग बहुत खुश हैं, क्योंकि आज भारतीय हॉकी टीम पुरुष थर्ड प्लेस में लाए हैं। उसके बाद कल महिला टीम का मैच है, वो लोग को भी हम लोग बहुत बहुत बधाई देते हैं कि वो कल का मैच बहुत अच्छा से खेले और हम लोग भी उसी तरह ओलंपिक खेलना चाहते हैं। ᱥᱮᱨᱢᱟ ᱡᱟᱹᱲᱤᱛᱮ ᱩᱱᱩᱢᱚᱜ ᱠᱟᱱᱟ ᱦᱟᱣᱲᱟ ᱟᱨ ᱠᱳᱞᱠᱟᱛᱟ᱾ ᱥᱚᱵᱽᱡᱤ ᱠᱷᱮᱛ ᱠᱷᱚᱱ ᱮᱛᱚᱦᱚᱵ ᱠᱟᱛᱮᱱ ᱚᱲᱟᱜ ᱠᱚᱦᱚᱸ ᱩᱱᱩᱢ ᱟᱠᱟᱱᱟ᱾ ᱵᱟᱦᱨᱮ ᱠᱟᱹᱢᱤ ᱞᱟᱹᱜᱤᱫ ᱵᱟᱝᱠᱚ ᱩᱰᱩᱠ ᱫᱟᱲᱮᱭᱟᱜ ᱠᱟᱱᱟ ᱢᱟᱹᱱᱢᱤ ᱠᱚ᱾ ᱢᱤᱫ ᱫᱷᱟᱨᱮ ᱨᱮ ᱞᱚᱠᱰᱟᱣᱩᱱ ᱨᱮᱱᱟᱜ ᱮᱥᱮᱨ ᱟᱹᱣᱨᱤ ᱪᱟᱵᱟᱜ ᱛᱮᱜᱮ ᱰᱩᱵᱟᱹ ᱫᱟᱜ ᱛᱮ ᱟᱨᱦᱚᱸ ᱢᱤᱫ ᱫᱷᱟᱣ ᱢᱟᱹᱱᱢᱤ ᱠᱚ ᱮᱴᱠᱮᱴᱚᱬᱮ ᱨᱮ ᱢᱮᱱᱟᱜ ᱠᱚᱣᱟ᱾ ᱥᱟᱶᱛᱮ ᱚᱲᱟᱜ ᱵᱷᱤᱛᱤᱨ ᱨᱮ ᱛᱟᱦᱮᱱ ᱞᱟᱹᱜᱤᱫ ᱠᱚ ᱵᱚᱲᱦᱮ ᱟᱠᱟᱱᱟ᱾ ᱫᱤᱱᱟᱹᱢ ᱫᱤᱱ ᱫᱟᱜ ᱨᱮᱱᱟᱜ ᱮᱥᱮᱨ ᱧᱮᱞ ᱧᱟᱢᱮᱱᱟ ᱦᱟᱣᱲᱟ ᱟᱨ ᱠᱳᱞᱠᱟᱛᱟ ᱨᱮᱱᱟᱜ ᱟᱢᱛᱟ ᱟᱨ ᱯᱟᱛᱤᱯᱩᱠᱩᱨ᱾ ᱫᱤᱱᱟᱹᱢ ᱜᱮ ᱧᱮᱞ ᱧᱟᱢᱚᱜ ᱠᱟᱱᱟ ᱡᱟᱹᱥᱛᱤ ᱥᱮᱨᱢᱟ ᱡᱟᱹᱲᱤ ᱠᱷᱟᱹᱛᱤᱨ ᱛᱮ ᱟᱭᱢᱟ ᱡᱟᱭᱜᱟ ᱨᱮᱜᱮ ᱫᱟᱜ ᱛᱚᱸᱵᱟᱣ ᱟᱠᱟᱱᱟ᱾ ᱥᱟᱶᱛᱮ ᱟᱭᱢᱟ ᱚᱲᱟᱜ ᱨᱮᱜᱮ ᱫᱟᱜ ᱵᱚᱞᱚ ᱟᱠᱟᱱᱟ᱾ ᱢᱟᱹᱱᱢᱤ ᱠᱚ ᱚᱠᱟ ᱨᱮᱠᱚ ᱛᱟᱦᱮᱱᱟ, ᱚᱱᱟ ᱨᱮᱱᱟᱜ ᱴᱷᱤᱠᱟᱹᱱ ᱵᱟᱹᱱᱩᱜᱼᱟ᱾ ᱛᱤᱱ ᱠᱚᱨᱮ ᱫᱚ ᱧᱮᱞ ᱧᱟᱢᱚᱜ ᱠᱟᱱᱟ, ᱚᱲᱟᱜ ᱵᱟᱹᱜᱤ ᱠᱟᱛᱮ ᱨᱟᱡᱽ ᱰᱟᱦᱟᱨ ᱪᱮᱛᱟᱱ ᱨᱮᱜᱮ ᱧᱤᱫᱟᱹ ᱠᱚ ᱟᱸᱜᱟᱭᱮᱫᱟ᱾ ᱢᱮᱱᱠᱷᱟᱱ ᱦᱟᱣᱲᱟ ᱨᱮᱱᱟᱜ ᱟᱢᱛᱟ ᱨᱮ ᱫᱟᱜ ᱯᱮᱨᱮᱡ ᱛᱮ ᱰᱟᱦᱟᱨ ᱦᱚᱸ ᱰᱩᱵᱩᱡ ᱪᱟᱵᱟᱣ ᱟᱠᱟᱱᱟ᱾ আমরা এই মুহূর্তে দাঁড়িয়ে আছি আমতা উদয়নারায়ণপুর যে রোড, সেই রোডের উপর দাঁড়িয়ে আছি। দেখতেই পাচ্ছেন, রোডের কিন্তু এইখান পর্যন্ত আমরা এসেছি, এসে দেখছি পুরো রোড জলমগ্ন এবং দুপাশের যে গ্রাম, এই পাশটা ক্ষেত অর্থাৎ জমি, সবজি চাষ হয়, তারপরে আছে গ্রাম, সব জলের তলায়। আমি এদিকটা একটু দেখাতে বলবো আমার ক্যামেরা পার্সন সূর্য শঙ্করকে, দেখাতে পারবো যে দেখতেই পাচ্ছেন যে এই গ্রামকে গ্রাম কিন্তু জলের তলায় ডুবে আছে। যেহেতু এখন মানুষ যাতায়াত করছেন, নৌকা নিয়ে যাতায়াত করছেন এবং যারা ওখানে আছেন, অনেক মানুষ আটকে আছেন, তাদের খাবার পৌঁছে দেওয়া হচ্ছে। ᱚᱱᱟ ᱥᱟᱶᱛᱮ ᱪᱟᱥ ᱟᱠᱟᱫ ᱩᱛᱩ ᱨᱮᱭᱟᱜ ᱠᱷᱮᱛ ᱦᱚᱸ ᱰᱩᱵᱩᱡ ᱟᱠᱟᱱᱟ᱾ ᱚᱱᱟᱛᱮ ᱪᱟᱹᱥᱤ ᱠᱚᱦᱚᱸ ᱟᱹᱰᱤ ᱵᱷᱟᱹᱵᱤᱛ ᱨᱮᱠᱚ ᱯᱟᱲᱟᱣ ᱟᱠᱟᱱᱟ᱾ ᱚᱱᱟ ᱥᱟᱶᱛᱮ ᱚᱲᱟᱜ ᱦᱚᱸ ᱚᱲᱟᱜ ᱩᱱᱩᱢ ᱟᱸᱜᱮᱱ ᱟᱠᱟᱱᱟ᱾ ᱢᱟᱹᱱᱢᱤ ᱠᱚᱣᱟᱜ ᱛᱟᱦᱮᱱ ᱴᱷᱟᱶ ᱨᱮᱱᱟᱜ ᱵᱷᱟᱵᱽᱱᱟ ᱱᱟᱦᱟᱜ ᱫᱚᱭ ᱥᱟᱛᱟᱣᱮᱫ ᱠᱚᱣᱟ᱾ ᱟᱢᱛᱟ ᱨᱮ ᱚᱲᱟᱜ ᱠᱷᱚᱱ ᱮᱛᱚᱦᱚᱵ ᱠᱟᱛᱮ ᱟᱥᱲᱟ, ᱠᱞᱟᱵᱽ ᱥᱟᱱᱟᱢᱟᱜ ᱜᱮ ᱩᱱᱩᱢ ᱟᱸᱜᱮᱱ ᱟᱠᱟᱱᱟ᱾ আমাদের অবস্থা, বান বন্যায় গোটা ডুবে গেছে। আমরা বাঁধে বাস করে আছি সব তিরপল খাটিয়ে। এখানে বৃষ্টির জলে আগেই তো যেভাবে হয়ে গিয়েছিল প্লাবিত, তারপর বন্যার জলে আরও বিশাল ক্ষতি হয়ে গেছে। মানে চাষে তো পুরো মানে সবজি, এখানে সবজি ফসলটাই মেন। ᱚᱱᱠᱟᱜᱮ ᱠᱳᱞᱠᱟᱛᱟ ᱯᱟᱛᱤᱯᱩᱠᱩᱨ ᱟᱱᱰᱟᱨᱯᱟᱥᱤᱝ ᱨᱮ ᱛᱮᱦᱮᱧ 2 ᱢᱟᱦᱟ ᱦᱟᱹᱵᱤᱡ ᱫᱟᱜ ᱛᱚᱸᱵᱟ ᱢᱮᱱᱟᱜ ᱜᱮᱭᱟ᱾ ᱫᱤᱱᱟᱹᱢ ᱫᱤᱱ ᱥᱮᱱᱚᱜ ᱦᱤᱡᱩᱜ ᱦᱚᱲ ᱠᱚ ᱟᱹᱰᱤ ᱟᱭᱢᱟ ᱟᱱᱟᱴ ᱮᱴᱠᱮᱴᱚᱬᱮ ᱨᱮᱠᱚ ᱧᱩᱨᱩᱜ ᱠᱟᱱᱟ᱾ অনেক সমস্যা হচ্ছে। প্রতিদিনই যাতায়াত করা হয়? প্রতিদিনই যাতায়াত করা হয়। মার্কেটের যেহেতু সামনে আমাদের, এখান থেকে যাতায়াত আমাদের মেন। এই রাস্তা ধরে যেতে গেলে আমাদের প্রবলেম তো হয়। নিশ্চয়ই দেরি হয়ে যাবে। কী করবো? আগে গলিতে ডেলিভারি আছে, কারণ এই রাস্তাতে না গেলে আমাকে ঘুরে আসতে হবে অনেকটা দূর থেকে। ᱥᱚᱨᱠᱟᱨ ᱱᱤᱛ ᱦᱟᱹᱵᱤᱡ ᱡᱟᱦᱟᱱ ᱵᱚᱱᱫᱮᱡ ᱦᱚᱸ ᱵᱟᱭ ᱦᱟᱛᱟᱣ ᱟᱠᱟᱫᱟ᱾ ᱮᱱᱛᱮ ᱠᱷᱟᱱ ᱠᱩᱠᱞᱤ ᱨᱟᱠᱟᱵ ᱠᱟᱱᱟ, ᱟᱨ ᱛᱤᱱᱟᱹᱜ ᱫᱤᱱ ᱱᱚᱝᱠᱟ ᱜᱮ ᱢᱟᱹᱱᱢᱤ ᱠᱚ ᱥᱟᱦᱟᱣ ᱞᱟᱜᱟᱣ ᱠᱚᱣᱟ ᱥᱚᱨᱠᱟᱨᱟᱜ ᱚᱱᱦᱮᱲᱟ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱡᱟᱢᱥᱮᱫᱽᱯᱩᱨ ᱨᱮᱱᱟᱜ ᱱᱤᱨᱢᱚᱞ ᱜᱮᱥᱴ ᱦᱟᱣᱩᱥ ᱨᱮ ᱟᱱᱫᱳᱞᱚᱱᱠᱟᱨᱤ ᱢᱚᱧᱪ ᱯᱟᱦᱴᱟ ᱥᱮᱱ ᱠᱷᱚᱱ ᱫᱩᱯᱩᱲᱩᱵ ᱦᱩᱭ ᱥᱟᱹᱛ ᱟᱠᱟᱱᱟ᱾ ᱱᱚᱣᱟ ᱫᱩᱯᱩᱲᱩᱵ ᱨᱮ 15 ᱟᱨ 16 ᱥᱮᱯᱴᱮᱢᱵᱚᱨ ᱦᱤᱞᱳᱜ ᱡᱤᱭᱟᱹᱛ ᱫᱮᱵᱮᱱᱫᱨᱚᱱᱟᱛᱷ ᱢᱟᱹᱡᱷᱤᱭᱟᱜ ᱡᱟᱱᱟᱢ ᱢᱟᱦᱟ ᱢᱟᱱᱟᱣ ᱞᱟᱹᱜᱤᱫ ᱴᱷᱟᱹᱣᱠᱟᱹ ᱟᱠᱟᱱᱟ᱾ ᱟᱨ ᱱᱚᱣᱟ ᱡᱟᱱᱟᱢ ᱢᱟᱦᱟ ᱡᱟᱢᱥᱮᱫᱽᱯᱩᱨ ᱨᱮ ᱵᱟᱨᱥᱤᱧ ᱫᱤᱱ ᱵᱷᱳᱨ ᱦᱩᱭᱩᱜᱼᱟ ᱟᱨ ᱥᱟᱱᱟᱢ ᱦᱩᱞᱜᱟᱹᱨᱤᱭᱟᱹ ᱠᱚᱜᱮ ᱱᱚᱰᱮ ᱦᱮᱡ ᱥᱮᱴᱮᱨ ᱠᱚ ᱛᱟᱦᱮᱱᱟ᱾ ᱥᱟᱱᱟᱢ ᱦᱩᱞᱜᱟᱹᱨᱤᱭᱟᱹ ᱦᱟᱜ ᱦᱮᱞᱢᱮᱞ ᱥᱟᱶᱛᱮ ᱢᱟᱹᱱ ᱪᱟᱞ ᱯᱟᱨᱟᱵᱽ ᱥᱟᱹᱦᱤ ᱡᱩᱦᱤ ᱦᱩᱭᱩᱜᱼᱟ ᱢᱮᱱᱛᱮ ᱦᱚᱸ ᱴᱷᱟᱹᱣᱠᱟᱹ ᱟᱠᱟᱱᱟ᱾ ᱱᱚᱣᱟ ᱠᱟᱹᱢᱤ ᱦᱚᱨᱟ ᱨᱮ ᱡᱷᱟᱲᱠᱷᱚᱸᱰ ᱯᱚᱱᱚᱛ ᱨᱮᱱᱟᱜ ᱡᱷᱚᱛᱚ ᱦᱚᱱᱚᱛ ᱠᱚᱨᱮᱱ ᱦᱩᱞᱜᱟᱹᱨᱤᱭᱟᱹ ᱠᱚ ᱥᱮᱞᱮᱫ ᱠᱚ ᱛᱟᱦᱮᱱᱟ ᱟᱨ ᱩᱱᱠᱩ ᱴᱷᱮᱱ ᱦᱚᱸ ᱱᱮᱣᱛᱟ ᱛᱟᱦᱮᱱᱟ᱾ ᱱᱚᱣᱟ ᱠᱟᱹᱢᱤ ᱦᱚᱨᱟ ᱨᱮᱱᱟᱜ ᱯᱩᱭᱞᱩ ᱫᱤᱱ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟᱭ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ, ᱚᱱᱟ ᱥᱟᱶᱛᱮ ᱢᱚᱱᱛᱨᱤ ᱪᱟᱢᱯᱟᱭ ᱥᱚᱨᱮᱱ, ᱚᱱᱟ ᱥᱟᱶᱛᱮ ᱚᱨᱡᱩᱱ ᱢᱩᱱᱰᱟ, ᱠᱟᱹᱣᱰᱤᱭᱟᱹᱨᱤ ᱢᱚᱱᱛᱨᱤ ᱨᱟᱢᱮᱥᱣᱚᱨ ᱳᱨᱟᱸᱣ ᱦᱚᱸ ᱥᱮᱴᱮᱨᱮ ᱛᱟᱦᱮᱱᱟᱭ᱾ ᱱᱚᱣᱟ ᱢᱤᱫᱴᱟᱝ ᱠᱩᱨᱩᱢᱩᱴᱩ ᱠᱟᱱᱟ, ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱢᱮᱱᱟᱜ ᱠᱚᱣᱟ, ᱩᱱᱠᱩ ᱠᱚ ᱢᱟᱹᱱ ᱪᱟᱞ ᱞᱟᱹᱜᱤᱫ ᱛᱮ᱾ ᱳᱰᱤᱥᱟ ᱯᱟᱥᱴᱟ ᱥᱮᱱ ᱠᱷᱚᱱ ᱥᱭᱟᱢᱪᱚᱨᱚᱱ ᱦᱟᱸᱥᱫᱟ, ᱡᱟᱦᱟᱸᱭ ᱠᱤ ᱢᱟᱨᱮ ᱵᱤᱫᱷᱟᱭᱚᱠ ᱞᱮᱠᱟᱛᱮ ᱛᱟᱦᱮᱸ ᱠᱟᱱᱟᱭ, ᱩᱱᱤ ᱦᱚᱸ ᱦᱮᱡ ᱥᱮᱴᱮᱨ ᱛᱟᱦᱮᱱᱟᱭ᱾ ᱟᱨ ᱡᱷᱟᱲᱠᱷᱚᱸᱰ ᱟᱱᱫᱳᱞᱚᱱᱠᱟᱨᱤ ᱰᱚᱠᱴᱚᱨ ᱠᱮᱥᱚᱵ ᱪᱚᱨᱚᱱ ᱵᱷᱚᱜᱚᱛ ᱦᱚᱸ ᱥᱮᱴᱮᱨ ᱛᱟᱦᱮᱱᱟᱭ᱾ ᱢᱤᱫ ᱞᱮᱠᱟᱛᱮ ᱥᱟᱱᱟᱢ ᱟᱹᱜᱩᱣᱟᱹᱱ ᱠᱚ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱢᱮᱱᱟᱜ ᱠᱚᱣᱟ, ᱡᱟᱦᱟᱸ ᱛᱤᱱᱟᱹᱜ ᱜᱮ ᱫᱟᱣ ᱠᱚ ᱦᱟᱛᱟᱣ ᱞᱮᱫ ᱛᱟᱦᱮᱸᱫ ᱦᱩᱞᱥᱟᱹᱭ ᱨᱮ, ᱩᱱᱠᱩ ᱠᱚ ᱱᱚᱰᱮ ᱱᱮᱣᱛᱟ ᱢᱮᱱᱟᱜᱼᱟ ᱟᱨ ᱩᱱᱠᱩ ᱠᱚ ᱢᱟᱹᱱ ᱪᱟᱞ ᱨᱮᱱᱟᱜ ᱠᱟᱹᱢᱤ ᱦᱚᱨᱟ ᱦᱩᱭ ᱥᱟᱹᱛᱚᱜᱼᱟ ᱥᱮᱯᱴᱮᱢᱵᱚᱨ ᱨᱮᱱᱟᱜ 15 ᱟᱨ 16 ᱢᱟᱹᱦᱤᱛ ᱦᱤᱞᱳᱜ᱾ वर्तमान सरकार से हम लोग बहुत अपेक्षा रखते हैं, चूँकि झारखंड आंदोलन का ही then है, जिनके वजह से आज आंदोलनकारी का ही बेटा आज मुख्यमंत्री बना है और उनसे हमारी ढेर अपेक्षाएं हैं। और इसका मुख्य कारण है कि पूर्व में जो सरकार यहाँ बनी, वो झारखंड आंदोलन की पैदाइशी नहीं थी और अब चूँकि झारखंड आंदोलन की पैदाइशी का ही हमारे मुख्यमंत्री हैं, तो आशा रखते हैं और ये 2 साल जो कोविड-19 के चलते समय ज़ाया हुआ, अब नए सिरे से जो कार्य करना शुरू किया हमारे माननीय मुख्यमंत्री जी, जिसके वजह से आज हमारे आयोग का चेयरमैन उपलब्ध हो गया है। अब सदस्य बहुत ही जल्दी आने के बाद जो है सारा कार्य पूरा होगा। ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱨᱮ ᱴᱨᱟᱯᱷᱤᱠ ᱠᱷᱟᱹᱛᱤᱨ ᱛᱮ ᱟᱭᱢᱟ ᱞᱮᱠᱟᱱᱟᱜ ᱮᱴᱠᱮᱴᱚᱬᱮ ᱢᱮᱱᱟᱜᱼᱟ ᱟᱨ ᱚᱱᱟ ᱞᱚᱜᱚᱱ ᱠᱷᱚᱱ ᱞᱚᱜᱚᱱ ᱪᱤᱠᱟᱹᱛᱮ ᱥᱚᱞᱦᱮ ᱫᱟᱲᱮᱭᱟᱜᱼᱟ, ᱚᱱᱟ ᱠᱷᱟᱹᱛᱤᱨ ᱛᱮ ᱨᱟᱸᱪᱤ ᱨᱮ ᱵᱮᱱᱟᱣ ᱞᱟᱹᱜᱤᱫ ᱱᱟᱣᱟ ᱯᱷᱞᱟᱭᱳᱵᱷᱟᱨ ᱱᱚᱣᱟ ᱯᱷᱞᱟᱭᱳᱵᱷᱟᱨ ᱨᱟᱡᱮᱱᱫᱨᱚ ᱪᱚᱠ ᱠᱷᱚᱱ ᱮᱛᱚᱦᱚᱵ ᱠᱟᱛᱮ ᱢᱮᱝᱠᱚᱱ ᱫᱷᱟᱹᱵᱤᱡ ᱵᱮᱱᱟᱜᱼᱟ᱾ ᱚᱱᱟ ᱥᱟᱶᱛᱮ ᱢᱤᱫᱴᱟᱝ ᱯᱷᱳᱨ ᱞᱮᱱ ᱨᱳᱰ ᱵᱟᱵᱚᱫ ᱛᱮᱦᱚᱸ ᱞᱟᱹᱭ ᱥᱚᱫᱚᱨ ᱟᱠᱟᱱᱟ᱾ ᱱᱮᱵᱨᱤ ᱠᱷᱚᱱ ᱠᱚᱠᱨᱟᱪᱚᱠ ᱥᱮᱫ ᱛᱮ ᱱᱟᱢᱠᱩᱢ ᱨᱳᱰ ᱫᱷᱟᱹᱵᱤᱡ ᱛᱮ ᱢᱤᱫᱴᱟᱝ ᱯᱷᱳᱨ ᱞᱮᱱ ᱰᱟᱦᱟᱨ ᱵᱮᱱᱟᱜᱼᱟ᱾ ᱟᱨ ᱱᱚᱣᱟ ᱰᱟᱦᱟᱨ ᱵᱮᱱᱟᱣ ᱞᱟᱹᱜᱤᱫ ᱛᱮ ᱛᱮᱦᱮᱧ ᱰᱟᱦᱟᱨ ᱵᱮᱱᱟᱣ ᱵᱤᱵᱷᱟᱜᱽ ᱡᱷᱟᱲᱠᱷᱚᱸᱰ ᱢᱚᱱᱛᱨᱚᱱᱟᱞᱚᱭ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱞᱟᱜ ᱧᱟᱯᱟᱢ ᱞᱮᱱ ᱛᱟᱦᱮᱱᱮ ᱟᱨ ᱯᱨᱮᱡᱮᱱᱴᱮᱥᱚᱱ ᱮ ᱮᱢ ᱞᱮᱫ ᱛᱟᱦᱮᱱ ᱪᱮᱫ ᱞᱮᱠᱟᱛᱮ ᱱᱚᱣᱟ ᱠᱟᱹᱢᱤ ᱦᱚᱨᱟ ᱦᱩᱭᱩᱜᱼᱟ᱾ ᱱᱚᱣᱟ ᱟᱨ ᱢᱤᱫᱴᱟᱝ ᱯᱟᱹᱣᱲᱤ ᱠᱟᱱᱟ ᱪᱮᱫ ᱞᱮᱠᱟᱨᱮ ᱨᱟᱸᱪᱤ ᱨᱮᱱᱟᱜ ᱨᱟᱡᱽᱜᱟᱲ ᱨᱮᱱᱟᱜ ᱡᱟᱦᱟᱸ ᱛᱤᱱᱟᱹᱜ ᱜᱮ ᱴᱨᱟᱯᱷᱤᱠ ᱮᱴᱠᱮᱴᱚᱬᱮ ᱠᱚ ᱢᱮᱱᱟᱜᱼᱟ, ᱚᱱᱟ ᱠᱚ ᱥᱚᱞᱦᱮ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱴᱨᱟᱯᱷᱤᱠ ᱮᱴᱠᱮᱴᱚᱬᱮ ᱠᱷᱟᱹᱛᱤᱨ ᱛᱮ ᱦᱚᱲ ᱠᱚᱠᱚ ᱦᱚᱨᱚᱵᱚᱨᱚᱜ ᱠᱟᱱᱟ, ᱚᱱᱟ ᱞᱚᱜᱚᱱ ᱠᱷᱚᱱ ᱞᱚᱜᱚᱱ ᱥᱚᱞᱦᱮ ᱨᱮᱱᱟᱜ ᱠᱩᱨᱩᱢᱩᱴᱩ ᱨᱮ ᱱᱤᱛᱚᱜ ᱡᱷᱟᱲᱠᱷᱚᱸᱰ ᱥᱚᱨᱠᱟᱨ ᱢᱮᱱᱟᱭᱟ᱾ ᱜᱩᱡᱽᱨᱟᱴ ᱛᱟᱭᱚᱢ ᱛᱮᱦᱮᱧ ᱱᱚᱨᱮᱱᱫᱨᱚ ᱢᱳᱫᱤ ᱩᱛᱛᱚᱨ ᱯᱨᱚᱫᱮᱥ ᱨᱮᱦᱚᱸ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱚᱱᱱᱚ ᱭᱳᱡᱚᱱᱟ ᱨᱮᱱᱟᱜ ᱞᱟᱵᱷ ᱧᱟᱢ ᱟᱠᱟᱫ ᱦᱚᱲ ᱠᱚ ᱥᱟᱞᱟᱜ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱜᱟᱯᱟᱞᱢᱟᱨᱟᱣ ᱠᱮᱜᱼᱟᱭ᱾ ᱯᱤᱮᱢ ᱢᱳᱫᱤ ᱞᱟᱹᱭ ᱠᱟᱜᱼᱟᱭ, ᱠᱚᱨᱳᱱᱟ ᱟᱡᱟᱨ ᱚᱠᱛᱚ ᱠᱷᱚᱱ ᱭᱩᱯᱤ ᱨᱮ 15 ᱠᱳᱴᱤ ᱦᱚᱲ ᱱᱚᱣᱟ ᱨᱮᱱᱟᱜ ᱞᱟᱵᱷ ᱠᱚ ᱧᱟᱢ ᱟᱠᱟᱫᱼᱟ᱾ ᱟᱨ ᱨᱮᱥᱚᱱ ᱦᱟᱹᱴᱤᱧ ᱞᱟᱹᱜᱤᱫ ᱛᱮ ᱩᱛᱛᱚᱨ ᱯᱨᱚᱫᱮᱥ ᱨᱮ 8000 ᱫᱚᱠᱟᱱ ᱠᱚᱦᱚᱸ ᱡᱷᱤᱡ ᱟᱠᱟᱱᱟ, ᱡᱟᱦᱟᱸ ᱨᱮ ᱦᱚᱲ ᱠᱚ ᱯᱷᱨᱤ ᱛᱮ ᱨᱟᱥᱚᱱ ᱠᱚ ᱧᱟᱢ ᱫᱟᱲᱮᱭᱟᱜ ᱠᱟᱱᱟ᱾ हिस्सों से अपने यहां काम करने वाले श्रमिकों को भी प्राथमिकता दी। कोरोना लॉकडाउन के कारण प्रभावित हुए लाखों श्रमिकों को इस योजना का लाभ मिला है। इसमें बहुत सारे ऐसे साथी थे जिनके पास या तो राशन कार्ड था ही नहीं या फिर उनका राशन कार्ड दूसरे राज्यों का था। गुजरात उन राज्यों में है जिसने सबसे पहले One Nation One Ration Card की योजना को लागू किया। ᱠᱚᱨᱳᱱᱟ ᱨᱮᱱᱟᱜ ᱮᱥᱮᱨ ᱱᱤᱛᱚᱜ ᱵᱟᱹᱭ ᱵᱟᱹᱭ ᱛᱮ ᱠᱚᱢ ᱟᱠᱟᱱᱟ, ᱮᱱᱛᱮ ᱨᱮᱦᱚᱸ ᱠᱟᱹᱡ ᱛᱟᱞᱟᱝ ᱱᱚᱡᱚᱨ ᱵᱚᱱ ᱜᱤᱰᱤᱭᱟ ᱳᱭᱮᱥᱴ ᱵᱮᱝᱜᱚᱞ ᱨᱮᱱᱟᱜ ᱠᱳᱨᱳᱱᱟ ᱞᱮᱠᱷᱟ ᱪᱮᱛᱟᱱ ᱨᱮ᱾ ᱳᱭᱮᱥᱴ ᱵᱮᱝᱜᱚᱞ ᱨᱮ ᱢᱤᱫ ᱢᱟᱦᱟ ᱨᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 826 ᱜᱚᱴᱟᱝ ᱦᱚᱲ ᱟᱨ ᱜᱚᱡ ᱜᱩᱨ ᱟᱠᱟᱱᱟ ᱠᱚ 10 ᱦᱚᱲ᱾ ᱡᱷᱚᱛᱚ ᱠᱷᱚᱱ ᱵᱟᱹᱲᱛᱤ ᱠᱚ ᱥᱤᱵᱟᱹᱲ ᱦᱚᱪᱚ ᱟᱠᱟᱱᱟ ᱩᱛᱛᱚᱨ 24 ᱯᱟᱨᱜᱟᱱᱟ ᱨᱮ 116 ᱦᱚᱲ᱾ ᱜᱚᱡ ᱜᱩᱨ ᱟᱠᱟᱱᱟ ᱠᱚ ᱩᱛᱛᱚᱨ 24 ᱯᱟᱨᱜᱟᱱᱟ ᱨᱮ ᱯᱩᱱ ᱦᱚᱲ᱾ ᱠᱳᱞᱠᱟᱛᱟ ᱨᱮ 87 ᱜᱚᱴᱟᱝ ᱦᱚᱲ ᱠᱚ ᱥᱤᱵᱟᱹᱲ ᱦᱚᱪᱚ ᱟᱠᱟᱱᱟ ᱟᱨ ᱢᱤᱫ ᱦᱚᱲ ᱥᱩᱢᱩᱝ ᱜᱚᱡ ᱟᱠᱟᱱᱟᱭ᱾ ᱱᱤᱛᱚᱜ ᱢᱤᱫ ᱞᱮᱠᱟᱛᱮ ᱛᱤᱱ ᱡᱚᱠᱷᱚᱱ ᱳᱭᱮᱥᱴ ᱵᱮᱝᱜᱚᱞ ᱨᱮᱱᱟᱜ ᱨᱟᱡᱽᱜᱟᱲ ᱨᱮ ᱱᱚᱣᱟ ᱨᱮᱱᱟᱜ ᱮᱥᱮᱨ ᱠᱚᱢᱚᱜ ᱠᱟᱱᱟ, ᱩᱛᱛᱚᱨ 24 ᱯᱟᱨᱜᱟᱱᱟ ᱨᱮ ᱱᱚᱣᱟ ᱨᱮᱱᱟᱜ ᱮᱥᱮᱨ ᱵᱟᱹᱲᱛᱤ ᱧᱮᱞᱚᱜ ᱠᱟᱱᱟ᱾ ᱚᱱᱟ ᱠᱷᱟᱹᱛᱤᱨ ᱛᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱸ ᱡᱟᱦᱟᱸ ᱪᱤᱴᱷᱤ ᱥᱟᱠᱟᱢᱮ ᱠᱩᱞ ᱞᱮᱫ ᱛᱟᱦᱮᱸᱫ, ᱱᱤᱛᱚᱜ ᱠᱚᱢ ᱟᱠᱟᱱ ᱨᱮᱦᱚᱸ ᱮᱥᱮᱨ ᱵᱟᱝ ᱢᱩᱪᱟᱹᱫ ᱟᱠᱟᱱᱟ, ᱫᱚ ᱵᱟᱝᱟ ᱰᱷᱮᱨ ᱠᱷᱚᱱ ᱰᱷᱮᱨ ᱵᱷᱮᱠᱥᱤᱱ ᱧᱟᱢ ᱢᱟᱭ᱾ ᱵᱷᱮᱠᱥᱤᱱ ᱥᱟᱯᱞᱟᱭ ᱵᱟᱹᱲᱛᱤ ᱧᱟᱢ ᱠᱷᱟᱹᱛᱤᱨ ᱛᱮ ᱛᱟᱞᱢᱟ ᱴᱷᱮᱱ, ᱢᱮᱱᱫᱚ ᱢᱟᱨᱟᱝ ᱢᱚᱱᱛᱨᱤ ᱴᱷᱮᱱ ᱪᱤᱴᱷᱤ ᱥᱟᱠᱟᱢᱮ ᱚᱞ ᱟᱠᱟᱫ ᱛᱟᱦᱮᱸᱫ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱟᱨ ᱱᱚᱣᱟ ᱞᱟᱦᱟ ᱦᱚᱸ ᱛᱤᱱ ᱡᱚᱠᱷᱚᱱ ᱟᱡ ᱫᱤᱞᱞᱤ ᱦᱤᱨᱤ ᱥᱮᱱ ᱞᱮᱱ ᱛᱟᱦᱮᱸᱱᱮ, ᱩᱱ ᱡᱚᱠᱷᱚᱱ ᱟᱨᱫᱟᱥ ᱮ ᱫᱚᱦᱚ ᱞᱮᱫᱼᱟ, ᱟᱫᱚ ᱰᱷᱮᱨ ᱠᱷᱚᱱ ᱰᱷᱮᱨ ᱵᱷᱮᱠᱥᱤᱱ ᱳᱭᱮᱥᱴ ᱵᱮᱝᱜᱚᱞ ᱛᱮ ᱥᱮᱴᱮᱨᱚᱜ ᱢᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ ᱚᱱᱟ ᱦᱤᱥᱟᱹᱵ ᱛᱮ ᱡᱷᱚᱛᱚ ᱦᱚᱲ ᱞᱚᱜᱚᱱ ᱠᱷᱚᱱ ᱞᱚᱜᱚᱱ ᱵᱷᱮᱠᱥᱤᱱ ᱦᱟᱹᱴᱤᱧ ᱟᱠᱚᱣᱟ ᱢᱮᱱᱛᱮ ᱦᱚᱸᱭ ᱞᱟᱹᱭ ᱥᱚᱫᱚᱨ ᱞᱮᱫ ᱛᱟᱦᱮᱸᱫ᱾ ᱟᱨ ᱱᱚᱣᱟ ᱵᱷᱮᱠᱥᱤᱱ ᱦᱟᱹᱴᱤᱧ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱨᱚᱯᱚᱲ ᱢᱮᱱᱟᱜᱼᱟ, ᱟᱨ ᱵᱷᱮᱠᱥᱤᱱ ᱰᱷᱮᱨ ᱠᱷᱚᱱ ᱰᱷᱮᱨ ᱜᱮ ᱞᱟᱹᱠᱛᱤᱭᱟ ᱟᱨ ᱞᱚᱜᱚᱱ ᱜᱮ ᱧᱟᱢ ᱫᱟᱲᱮᱭᱟᱜᱼᱟ ᱯᱟᱞᱮᱱ, ᱡᱟᱦᱟᱸ ᱞᱮᱠᱟ ᱦᱤᱥᱟᱹᱵ ᱛᱮ ᱱᱤᱛᱚᱜ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱠᱩᱨᱩᱢᱩᱴᱩ ᱨᱮ ᱢᱮᱱᱟᱭᱟ᱾ আমরা দেখুন, আমার থেকে গুজরাট হচ্ছে হাফ স্টেট, সেখানে গুজরাট পপুলেশন, সেখানে গুজরাটকে ভ্যাকসিন দিয়েছে 2 কোটি 28 লাখ, ঠিক আছে? আমাদের মাত্র 1.93 ক্রোর। গুজরাটের পপুলেশন 4 কোটি, আমার এখানে পপুলেশন 11 কোটি। পপুলেশনটা জাস্ট আমি বলবো, যেমন ধরুন আমাদের এর পপুলেশন আপনার বিভিন্ন জায়গায় কর্ণাটকে তাদের পপুলেশন 7 কোটি, আমার পপুলেশন 11 কোটি, কিন্তু 4 কোটি আমাদের থেকে কম, কিন্তু ওরাও আমাদের থেকে অনেক বেশি ভ্যাকসিন পেয়েছে। এই রকম ইউপিও আমাদের থেকে অনেক বেশি ভ্যাকসিন পেয়েছে। যে পেয়েছে, আমি বারবার বলি, আমার কোনো প্রবলেম নেই, সব স্টেট পাক, সব মানুষ পাক। I don't discriminate the people. But I will request the government and I will appeal the Prime Minister not to discriminate one state to another state. Please see the density of population and please see the seriousness, because Bengal is the border of three international country and also Bengal is the border of eight sister state, and you know that Assam and Sikkim and other northeastern part, the delta is increasing. So please save us from the disaster. We don't want any COVID should be increased. We have control. It is totally controlled in Bengal. It is like 1% something. So we want that third wave should not grab us. Punjab ᱯᱚᱱᱚᱛ ᱥᱤᱨᱟᱹ ᱢᱚᱱᱛᱨᱤ ᱢᱟᱨᱟᱝ ᱫᱤᱥᱟᱹ ᱩᱱᱩᱫᱚᱜᱤᱭᱟᱹ ᱛᱟᱦᱮᱸ ᱠᱟᱱᱟᱭ ᱯᱨᱚᱥᱟᱱᱛ ᱠᱤᱥᱳᱨ᱾ ᱟᱨ ᱛᱮᱦᱮᱧ ᱚᱱᱟ ᱩᱱᱩᱫᱚᱜᱤᱭᱟᱹ ᱦᱩᱫᱟᱹᱭ ᱵᱟᱹᱜᱤ ᱟᱠᱟᱫᱼᱟ ᱯᱳᱞ ᱥᱴᱨᱟᱴᱮᱡᱤᱥᱴ ᱯᱨᱚᱥᱟᱱᱛ ᱠᱤᱥᱳᱨ᱾ ᱛᱚᱵᱮ ᱚᱱᱟ ᱵᱟᱹᱜᱤ ᱨᱮᱱᱟᱜ ᱠᱟᱛᱷᱟ ᱥᱤᱨᱟᱹ ᱢᱚᱱᱛᱨᱤ ᱚᱢᱨᱤᱱᱫᱚᱨ ᱥᱤᱝ ᱫᱚ ᱪᱤᱴᱷᱤ ᱥᱟᱠᱟᱢ ᱠᱩᱞ ᱠᱟᱛᱮᱱᱮ ᱵᱟᱲᱟᱭ ᱦᱚᱪᱚ ᱟᱠᱟᱫᱮᱭᱟ᱾ ᱯᱚᱞᱚᱢᱮᱱ 2 ᱢᱮ ᱳᱭᱮᱥᱴ ᱵᱮᱝᱜᱚᱞ ᱨᱮ ᱟᱨ ᱢᱤᱫ ᱫᱷᱟᱣ ᱛᱮ ᱴᱤᱮᱢᱥᱤ ᱨᱮᱱᱟᱜ ᱥᱚᱨᱠᱟᱨ ᱵᱮᱱᱟᱣ ᱞᱮᱱᱟ, ᱡᱟᱦᱟᱸ ᱨᱮ ᱟᱭᱢᱟ ᱰᱷᱮᱨ ᱥᱴᱨᱟᱴᱮᱡᱤ ᱛᱟᱦᱮᱸ ᱠᱟᱱᱟ ᱯᱨᱚᱥᱟᱱᱛ ᱠᱤᱥᱳᱨᱟᱜ᱾ ᱯᱨᱚᱥᱟᱱᱛ ᱠᱤᱥᱳᱨ ᱩᱱ ᱡᱚᱠᱷᱚᱱ ᱜᱮ ᱢᱮᱱ ᱞᱮᱫ ᱛᱟᱦᱮᱱᱮ ᱫᱚ ᱵᱟᱝᱟ, ᱟᱡ ᱱᱚᱣᱟ ᱴᱷᱟᱶ ᱡᱟᱦᱟᱸ ᱢᱮᱱᱟᱜᱼᱟ, ᱱᱚᱣᱟ ᱡᱟᱭᱜᱟ ᱢᱮᱱᱟᱜᱼᱟ, ᱚᱱᱟ ᱵᱟᱹᱜᱤ ᱥᱟᱱᱟᱭᱮ ᱠᱟᱱᱟ ᱟᱨ ᱚᱱᱟ ᱠᱷᱟᱹᱛᱤᱨ ᱛᱮ ᱱᱚᱝᱠᱟᱱᱟᱜ ᱟᱡ ᱯᱟᱹᱣᱲᱤ ᱞᱟᱦᱟ ᱟᱠᱟᱫᱼᱟᱭ᱾ 2019 ᱥᱟᱹᱦᱤᱛ ᱨᱮ ᱯᱨᱚᱥᱟᱱᱛ ᱠᱤᱥᱳᱨᱟᱜ ᱟᱹᱭᱩᱨ ᱛᱮᱜᱮ 119 ᱜᱚᱴᱟᱝ ᱠᱷᱚᱱ 27 ᱜᱚᱴᱟᱝ ᱥᱤᱴ ᱨᱮ ᱡᱤᱛᱠᱟᱹᱨ ᱠᱟᱛᱮ ᱥᱚᱨᱠᱟᱨ ᱵᱮᱱᱟᱣ ᱞᱮᱫ ᱛᱟᱦᱮᱱᱮ ᱠᱚᱝᱜᱨᱮᱥ ᱯᱚᱧᱡᱟᱵᱽ ᱨᱮ᱾ ᱢᱮᱱᱠᱷᱟᱱ 2022 ᱥᱟᱹᱦᱤᱛ ᱯᱚᱧᱡᱟᱵᱽ ᱨᱮᱱᱟᱜ ᱵᱤᱫᱷᱟᱱ ᱥᱚᱵᱷᱟ ᱵᱟᱪᱷᱱᱟᱣ, ᱢᱮᱱᱫᱚ ᱠᱟᱞᱚᱢ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱤᱫᱷᱟᱱ ᱥᱚᱵᱷᱟ ᱡᱟᱦᱟᱸ ᱥᱴᱨᱟᱴᱮᱡᱤ ᱦᱩᱭᱩᱜ ᱠᱟᱛᱷᱟ, ᱚᱱᱟᱨᱮ ᱟᱨ ᱟᱡ ᱥᱮᱞᱮᱫ ᱵᱟᱭ ᱛᱟᱦᱮᱱᱟ ᱢᱮᱱᱛᱮ ᱞᱟᱹᱭ ᱥᱚᱫᱚᱨ ᱟᱠᱟᱫᱼᱟ᱾ ᱱᱤᱭᱩᱡᱽ ᱮᱴ 9 ᱱᱚᱰᱮ ᱜᱤᱧ ᱛᱷᱩᱠᱟᱹᱢᱮᱜᱼᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱟᱨ ᱞᱟᱦᱟ ᱨᱮᱱᱟᱜ ᱠᱟᱹᱢᱤ ᱦᱚᱨᱟ ᱥᱯᱳᱨᱴᱥ ᱟᱣᱟᱨ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾